ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱵᱮᱱᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱹᱰᱤ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚᱵᱮ ᱱᱤᱛᱟᱜ ᱱᱚᱣᱟ ᱤᱱᱴᱟᱨᱱᱮᱴ ᱫᱩᱱᱤᱭᱟᱹ ᱨᱮ ᱟᱨ ᱵᱟᱝ ᱱᱚᱣᱟ ᱰᱤᱡᱤᱴᱟᱞ ᱡᱩᱜᱽ ᱨᱮ ᱥᱟᱱᱟᱢ ᱦᱚᱲ ᱜᱮ ᱥᱢᱟᱨᱴ ᱯᱷᱳᱱ ᱵᱚᱱ ᱵᱮᱵᱚᱦᱟᱨᱮᱜᱼᱟ᱾ ᱛᱚᱵᱮ ᱱᱚᱣᱟ ᱤᱱᱴᱟᱨᱱᱮᱴ ᱦᱚᱛᱮ ᱛᱮ ᱟᱹᱰᱤᱜᱟᱱ ᱵᱷᱟᱭᱨᱟᱥ ᱦᱚᱸᱠᱚ ᱵᱚᱞᱚᱱ ᱠᱟᱱᱟ ᱢᱳᱵᱟᱭᱤᱞ ᱨᱮ, ᱟᱨ ᱦᱮᱠᱚᱨ ᱠᱚᱦᱚᱸ ᱟᱹᱰᱤ ᱥᱟᱸᱜᱮ ᱢᱮᱱᱟᱜ ᱠᱚᱣᱟ, ᱦᱮᱠᱤᱝ ᱮᱫᱼᱟ ᱠᱚ ᱟᱵᱚᱣᱟᱜ ᱰᱟᱴᱟ ᱮᱢᱟᱱ᱾ ᱛᱚᱵᱮ ᱱᱩᱠᱩ ᱦᱮᱠᱚᱨ ᱠᱷᱚᱱ ᱪᱮᱫ ᱞᱮᱠᱟ ᱵᱚᱱ ᱵᱟᱧᱪᱟᱜᱼᱟ ᱟᱨ ᱟᱵᱚᱣᱟᱜ ᱥᱢᱟᱨᱴ ᱯᱷᱳᱱ ᱪᱮᱫ ᱞᱮᱠᱟᱛᱮ ᱱᱩᱠᱩ ᱦᱮᱠᱚᱨ ᱠᱷᱚᱱ ᱵᱚᱱ ᱫᱩᱜ ᱫᱚᱦᱚᱭᱟ ᱵᱷᱟᱭᱨᱟᱥ ᱠᱚᱨᱮ ᱠᱷᱚᱱ, ᱚᱱᱟᱜᱤᱧ ᱞᱟᱹᱭ ᱟᱯᱮᱭᱟ ᱛᱮᱦᱮᱧᱟᱜ ᱵᱷᱤᱰᱤᱭᱳ ᱨᱮᱫᱚ᱾ ᱫᱮᱞᱟ ᱛᱚᱵᱮ ᱵᱚᱱ ᱢᱟᱲᱟᱝ ᱥᱮᱱ ᱵᱚᱱ ᱧᱮᱞ ᱞᱮᱜᱮ᱾ ᱛᱚ ᱱᱚᱢᱵᱚᱨ 1 ᱴᱤᱯᱥ ᱦᱩᱭᱩᱜ ᱠᱟᱱᱟ, ᱡᱟᱦᱟᱱ ᱟᱯᱞᱤᱠᱮᱥᱚᱱ ᱜᱮ ᱯᱞᱮ ᱥᱴᱳᱨ ᱠᱷᱚᱱ ᱵᱚᱱ ᱰᱟᱣᱩᱱᱞᱳᱰ ᱢᱟ᱾ ᱯᱞᱮ ᱥᱴᱳᱨ ᱵᱚᱱ ᱪᱟᱞᱟᱣᱮᱱᱟ, ᱯᱞᱮ ᱥᱴᱳᱨ ᱠᱷᱚᱱ ᱚᱸᱰᱮ ᱠᱷᱚᱱ ᱡᱟᱦᱟᱱᱟᱜ ᱜᱮ ᱚᱠᱚᱭ ᱚᱠᱟ ᱟᱯᱞᱤᱠᱮᱥᱚᱱᱮ ᱠᱷᱚᱡᱚᱜ ᱠᱟᱱᱟ ᱚᱱᱟ ᱵᱚᱱ ᱰᱟᱣᱩᱱᱞᱳᱰ ᱢᱟ ᱯᱞᱮ ᱥᱴᱳᱨ ᱠᱷᱚᱱ᱾ ᱱᱚᱰᱮ ᱯᱞᱮ ᱥᱴᱳᱨ ᱱᱚᱜᱼᱚᱭ ᱵᱚᱱ ᱦᱮᱡ ᱮᱱᱟ᱾ ᱯᱞᱮ ᱥᱴᱳᱨ ᱨᱮᱦᱚᱸ ᱡᱩᱫᱤ ᱱᱚᱰᱮ ᱵᱚᱱ ᱧᱮᱞ ᱢᱟ ᱛᱤᱱᱟᱹᱜ ᱠᱚ ᱨᱤᱵᱷᱤᱭᱩ ᱟᱠᱟᱫᱼᱟ, ᱛᱤᱱᱟᱹᱜ ᱥᱴᱟᱨ ᱢᱮᱱᱟᱜᱼᱟ, ᱛᱟᱨᱯᱚᱨᱮ ᱛᱤᱱᱟᱹᱜ ᱥᱟᱸᱜᱮ ᱠᱚ ᱰᱟᱣᱩᱱᱞᱳᱰ ᱟᱠᱟᱫᱼᱟ, ᱚᱱᱟ ᱵᱚᱱ ᱧᱮᱞ ᱢᱟ᱾ ᱡᱩᱫᱤ ᱡᱟᱦᱟᱸ ᱨᱮ 1 ᱢᱤᱞᱤᱭᱚᱱ ᱠᱷᱚᱱ ᱦᱟᱱᱛᱮ ᱪᱮᱛᱟᱱ ᱢᱤᱫᱴᱟᱝ ᱟᱯᱞᱤᱠᱮᱥᱚᱱ ᱡᱩᱫᱤ ᱠᱚ ᱰᱟᱣᱩᱱᱞᱳᱰ ᱟᱠᱟᱫᱼᱟ, ᱮᱱᱠᱷᱟᱱ ᱵᱷᱟᱹᱵᱤ ᱯᱮ ᱚᱱᱟ ᱫᱚ ᱱᱟᱯᱟᱭ ᱜᱮᱭᱟ ᱚᱱᱟ ᱟᱯᱞᱤᱠᱮᱥᱚᱱ᱾ ᱟᱨ ᱱᱚᱛᱮ ᱨᱤᱵᱷᱤᱭᱩ ᱦᱚᱸ ᱧᱮᱞ ᱛᱟᱵᱚᱱ ᱯᱮ, 4.4, ᱱᱚᱣᱟ ᱡᱟᱦᱟᱸ 4.5, 4.7 ᱚᱱᱠᱟ ᱨᱤᱵᱷᱤᱭᱩ ᱠᱚ ᱮᱢ ᱠᱟᱜᱼᱟ ᱥᱟᱸᱜᱮ ᱦᱚᱲ᱾ ᱪᱮᱫ ᱠᱚ ᱮᱢ ᱟᱠᱟᱫᱼᱟ, ᱱᱟᱯᱟᱭ ᱜᱮᱭᱟ ᱪᱮ ᱵᱟᱝᱠᱷᱟᱱ ᱵᱟᱹᱲᱤᱡ ᱜᱮᱭᱟ, ᱚᱱᱟ ᱢᱟᱲᱟᱝ ᱪᱮᱠ ᱠᱟᱛᱮᱫ ᱵᱚᱱ ᱤᱱᱥᱴᱚᱞ ᱢᱟ᱾ ᱱᱚᱣᱟ ᱠᱟᱭᱤᱱ ᱢᱟᱥᱴᱟᱨ ᱜᱮ ᱠᱨᱳᱢ ᱵᱨᱟᱣᱡᱟᱨ ᱟᱨ ᱵᱟᱝᱠᱷᱟᱱ ᱚᱱᱠᱟᱜᱮ ᱟᱹᱰᱤᱜᱟᱱ ᱞᱤᱝᱠ ᱦᱤᱡᱩᱜᱼᱟ᱾ ᱚᱸᱰᱮ ᱠᱨᱳᱢ ᱵᱨᱟᱣᱡᱟᱨ ᱞᱤᱧ ᱦᱤᱡᱩᱜᱼᱟ᱾ ᱱᱚᱰᱮ ᱡᱩᱫᱤ ᱞᱤᱧ ᱥᱟᱨᱪᱟ ᱠᱟᱭᱤᱱ ᱢᱟᱥᱴᱟᱨ ᱟᱯᱞᱤᱠᱮᱥᱚᱱ, ᱠᱟᱭᱤᱱ ᱢᱟᱥᱴᱟᱨ ᱟᱯᱞᱤᱠᱮᱥᱚᱱ ᱟᱯ, ᱱᱚᱝᱠᱟ ᱠᱟᱛᱮ ᱞᱤᱧ ᱥᱟᱨᱪᱟ᱾ ᱱᱚᱜᱼᱚ ᱱᱚᱰᱮ ᱜᱩᱜᱩᱞ ᱯᱞᱮ ᱧᱮᱞᱚᱜ ᱠᱟᱱᱟ, ᱱᱚᱣᱟ ᱫᱚ ᱱᱟᱯᱟᱭ ᱜᱮᱭᱟ᱾ ᱜᱩᱜᱩᱞ ᱯᱞᱮ ᱥᱴᱳᱨ ᱰᱟᱭᱨᱮᱠᱴ ᱵᱤᱱ ᱪᱟᱞᱟᱜᱼᱟ ᱱᱚᱰᱮ ᱠᱷᱚᱱ᱾ ᱱᱚᱰᱮ ᱦᱚᱸ ᱠᱟᱭᱤᱱ ᱢᱟᱥᱴᱟᱨ ᱯᱞᱮ ᱥᱴᱳᱨ ᱱᱚᱣᱟ ᱪᱤᱱᱦᱟᱹ ᱢᱮᱱᱟᱜᱼᱟ᱾ ᱱᱚᱜᱼᱚᱭ ᱡᱮ ᱧᱮᱞᱚᱜ ᱠᱟᱱᱟ ᱱᱚᱜᱼᱚᱭ ᱠᱟᱭᱤᱱ ᱢᱟᱥᱴᱟᱨ APK free download, ᱱᱚᱜᱼᱚ ᱱᱚᱰᱮ ᱠᱷᱚᱱ ᱫᱚ ᱟᱞᱚᱵᱚᱱ ᱰᱟᱣᱩᱱᱞᱳᱰ ᱢᱟ᱾ ᱱᱚᱰᱮ ᱠᱷᱚᱱ ᱡᱩᱫᱤ ᱵᱚᱱ ᱰᱟᱣᱩᱱᱞᱳᱰᱟ, ᱢᱳᱵᱟᱭᱤᱞ ᱛᱟᱵᱚᱱ ᱦᱤᱴᱚᱜᱼᱟ, ᱞᱚᱞᱚᱜᱼᱟ, ᱛᱟᱨᱯᱚᱨᱮ ᱵᱷᱟᱭᱨᱟᱥ ᱠᱚᱦᱚᱸ ᱠᱚ ᱦᱮᱡ ᱫᱟᱲᱮᱭᱟᱜᱼᱟ᱾ ᱮᱢᱟᱱ, ᱢᱟᱱᱮ ᱢᱳᱵᱟᱭᱤᱞ ᱦᱚᱸ ᱥᱞᱳ ᱫᱟᱲᱮᱭᱟᱜᱼᱟ᱾ ᱛᱚ ᱱᱚᱣᱟ APK application ᱫᱚ ᱛᱤᱥ ᱦᱚᱸ ᱟᱞᱚᱯᱮ ᱰᱟᱣᱩᱱᱞᱳᱰᱟ᱾ ᱯᱞᱮ ᱥᱴᱳᱨ ᱠᱷᱚᱱ ᱡᱟᱦᱟᱸ ᱧᱟᱢᱚᱜ ᱠᱟᱱᱟ, ᱚᱱᱟ ᱯᱮ ᱰᱟᱣᱩᱱᱞᱳᱰᱟ᱾ ᱚᱱᱟ ᱛᱟᱭᱚᱢ ᱦᱩᱭᱩᱜ ᱠᱟᱱᱟ, ᱱᱚᱰᱮ ᱡᱟᱦᱟᱸ ᱛᱤᱱ ᱡᱚᱦᱚᱜ ᱯᱮ ᱤᱱᱥᱴᱚᱞᱟ ᱟᱯᱞᱤᱠᱮᱥᱚᱱ, ᱩᱱ ᱡᱚᱦᱚᱜ ᱚᱸᱰᱮ ᱯᱟᱨᱢᱤᱥᱚᱱᱮ ᱠᱷᱚᱡᱚᱜᱼᱟ᱾ ᱱᱚᱰᱮ ᱟᱹᱞᱤᱧ ᱞᱤᱧ ᱫᱮᱠᱷᱟᱣ ᱟᱯᱮ, ᱱᱚᱰᱮ ᱟᱯᱞᱤᱠᱮᱥᱚᱱ ᱞᱤᱧ ᱪᱟᱞᱟᱣᱮᱱᱟ, ᱛᱟᱨᱯᱚᱨᱮ ᱯᱟᱨᱢᱤᱥᱚᱱ ᱨᱮ ᱱᱚᱰᱮ ᱚᱫᱚᱨ ᱯᱟᱨᱢᱤᱥᱚᱱ, ᱯᱟᱨᱢᱤᱥᱚᱱ ᱱᱚᱰᱮ ᱵᱚᱱ ᱧᱮᱞᱟ, ᱱᱚᱰᱮ ᱯᱷᱟᱭᱤᱞᱥ ᱮᱱᱰ ᱢᱤᱰᱤᱭᱟ, ᱱᱚᱣᱟ ᱫᱚ ᱰᱮᱱᱤ ᱛᱟᱵᱚᱱ ᱯᱮ, ᱡᱟᱦᱟᱸ ᱛᱤᱱ ᱡᱚᱦᱚᱜ ᱠᱟᱹᱢᱤ ᱨᱮ ᱞᱟᱹᱠᱛᱤᱜᱼᱟ ᱩᱱ ᱡᱚᱦᱚᱜ ᱜᱮ ᱮᱞᱟᱣ ᱛᱟᱵᱚᱱ ᱯᱮ᱾ ᱮᱱᱠᱷᱟᱱ ᱫᱚ ᱟᱯᱮᱭᱟᱜ ᱡᱟᱦᱟᱸ ᱜᱮ ᱵᱟᱝ ᱵᱮᱵᱷᱟᱨᱚᱜ ᱠᱟᱱᱟ, ᱢᱟᱱᱮ ᱥᱢᱟᱨᱴᱯᱷᱳᱱ ᱨᱮᱯᱮ ᱤᱱᱥᱴᱚᱞ ᱟᱠᱟᱫᱼᱟ, ᱵᱟᱯᱮ ᱵᱮᱵᱷᱟᱨ ᱟᱠᱟᱫᱼᱟ, ᱮᱱᱠᱷᱟᱱ ᱫᱚ ᱚᱸᱰᱮ ᱠᱷᱚᱱ ᱟᱯᱮᱭᱟᱜ ᱥᱟᱱᱟᱢᱟᱜ ᱡᱟᱦᱟᱸ ᱯᱮ ᱯᱟᱨᱢᱤᱥᱚᱱ ᱯᱮ ᱮᱢ ᱟᱠᱟᱫᱼᱟ, ᱟᱯᱮᱭᱟᱜ ᱯᱷᱟᱭᱤᱞᱥ, ᱜᱮᱞᱟᱨᱤ, ᱡᱚᱛᱚᱣᱟᱜ ᱚᱱᱟ ᱟᱯᱞᱤᱠᱮᱥᱚᱱ ᱩᱱᱠᱩ ᱟᱯᱮ ᱯᱟᱨᱢᱤᱥᱚᱱ ᱯᱮ ᱮᱢ ᱟᱠᱟᱫ ᱠᱚᱣᱟ, ᱢᱟᱱᱮ ᱩᱱᱠᱩ ᱟᱠᱚ ᱠᱚ ᱧᱮᱞ ᱫᱟᱲᱮᱭᱟᱜᱼᱟ ᱟᱨ ᱠᱚ ᱵᱮᱵᱷᱟᱨ ᱫᱟᱲᱮᱭᱟᱜᱼᱟ᱾ ᱚᱱᱟᱛᱮ ᱱᱚᱣᱟ ᱠᱚᱫᱚ ᱵᱚ ᱰᱮᱱᱤ ᱛᱟᱵᱚᱱ ᱯᱮ, ᱛᱤᱱ ᱡᱚᱦᱚᱜ ᱯᱮ ᱵᱮᱵᱷᱟᱨᱟ ᱩᱱ ᱡᱚᱦᱚᱜ ᱜᱮ ᱮᱞᱟᱣ ᱛᱟᱵᱚᱱ ᱯᱮ᱾ ᱦᱮᱸ, ᱚᱱᱟ ᱛᱟᱭᱚᱢ ᱦᱩᱭᱩᱜ ᱠᱟᱱᱟ ᱯᱞᱮ ᱥᱴᱳᱨ ᱠᱷᱚᱱ ᱜᱮ ᱰᱟᱣᱩᱱᱞᱳᱰ ᱠᱚ ᱛᱟᱵᱚᱱ ᱯᱮ, ᱟᱱᱱᱳᱱ ᱥᱳᱨᱥ ᱟᱯᱞᱤᱠᱮᱥᱚᱱ ᱟᱞᱚᱯᱮ ᱰᱟᱣᱩᱱᱞᱳᱰ ᱠᱚᱣᱟ᱾ ᱚᱱᱟ ᱛᱟᱭᱚᱢ ᱦᱩᱭᱩᱜ ᱠᱟᱱᱟ ᱡᱟᱦᱟᱸ ᱛᱤᱥ ᱜᱮᱯᱮ ᱪᱟᱞᱟᱜᱼᱟ ᱠᱨᱳᱢ ᱵᱨᱟᱣᱡᱟᱨ ᱠᱷᱚᱱ ᱡᱟᱦᱟᱸ ᱣᱮᱵ ᱡᱟᱦᱟᱱᱟᱜ ᱜᱮᱯᱮ ᱵᱨᱟᱣᱡᱟᱨᱟ ᱟᱨ ᱵᱟᱝ ᱯᱮ ᱧᱮᱞᱟ, ᱥᱟᱨᱪ ᱟᱯᱮ, ᱚᱱᱟ ᱥᱤᱠᱤᱭᱳᱨ ᱜᱮᱭᱟ ᱪᱮ ᱵᱟᱝᱟ᱾ ᱱᱚᱰᱮ ᱯᱮ ᱧᱮᱞᱮᱫ ᱜᱮᱭᱟ ᱱᱚᱜᱼᱚᱭ ᱠᱩᱞᱩᱯ ᱪᱤᱱᱦᱟᱹ, ᱢᱟᱱᱮ ᱱᱚᱣᱟ ᱣᱮᱵᱥᱟᱭᱤᱴ ᱥᱤᱠᱤᱭᱳᱨ ᱜᱮᱭᱟ, ᱢᱟᱱᱮ ᱥᱩᱨᱚᱠᱠᱷᱤᱛ ᱜᱮᱭᱟ᱾ ᱱᱚᱰᱮ ᱡᱩᱫᱤ ᱱᱚᱣᱟ ᱠᱩᱞᱩᱯ ᱪᱤᱱᱦᱟᱹ ᱵᱟᱭ ᱛᱟᱦᱮᱱ ᱠᱷᱟᱱ, ᱮᱱᱠᱷᱟᱱ ᱫᱚ ᱵᱷᱟᱹᱵᱤ ᱠᱟᱜ ᱯᱮ ᱚᱱᱟ ᱯᱮ ᱡᱟᱦᱟᱸ ᱯᱮ ᱥᱟᱨᱪ ᱮᱜᱼᱟ, ᱡᱟᱦᱟᱸ ᱣᱮᱵᱥᱟᱭᱤᱴ ᱯᱮ ᱪᱟᱞᱟᱜ ᱠᱟᱱᱟ, ᱚᱱᱟ ᱫᱚ ᱟᱱᱥᱤᱠᱤᱭᱳᱨ ᱜᱮᱭᱟ, ᱢᱟᱱᱮ ᱚᱥᱩᱨᱚᱠᱠᱷᱤᱛ ᱜᱮᱭᱟ ᱢᱮᱱᱛᱮ ᱯᱮ ᱵᱟᱰᱟᱭ ᱯᱮ᱾ ᱟᱨ ᱠᱩᱞᱩᱯ ᱪᱤᱱᱦᱟᱹ ᱡᱟᱦᱟᱸ ᱢᱮᱱᱟᱜᱼᱟ, ᱚᱱᱟ ᱫᱚ ᱵᱷᱟᱹᱵᱤ ᱠᱟᱜ ᱯᱮ ᱥᱤᱠᱤᱭᱳᱨ ᱜᱮᱭᱟ ᱚᱱᱟ ᱥᱟᱭᱤᱴ ᱫᱚ᱾ ᱚᱱᱟ ᱛᱟᱭᱚᱢ ᱦᱩᱭᱩᱜ ᱠᱟᱱᱟ 2 ᱱᱚᱢᱵᱚᱨ ᱯᱮ ᱧᱮᱞ ᱠᱮᱜᱼᱟ, ᱢᱤᱢᱤᱫᱴᱟᱝ ᱯᱮᱴᱤᱮᱢ ᱠᱚ ᱟᱨ ᱵᱟᱝᱠᱷᱟᱱ ᱯᱷᱳᱱᱯᱮ ᱠᱚᱨᱮ ᱠᱷᱚᱱ KYC update ᱞᱟᱹᱜᱤᱫ ᱯᱷᱳᱱ ᱠᱚᱞ ᱦᱚᱸ ᱦᱤᱡᱩᱜᱼᱟ, OTP number ᱠᱚᱠᱚ ᱠᱚᱭ ᱯᱮᱭᱟ᱾ ᱚᱱᱟ ᱠᱚ ᱟᱞᱚᱯᱮ ᱮᱢᱟ᱾ ᱟᱨ ᱢᱤᱢᱤᱫᱴᱟᱝ ᱵᱮᱝᱠ ᱵᱟᱞᱟ ᱠᱚ ᱞᱟᱹᱭᱚᱜᱼᱟ, ᱚᱸᱰᱮ ᱠᱷᱚᱱ ᱦᱚᱸᱠᱚ ᱯᱷᱳᱱᱟ, OTP number ᱠᱚᱠᱚ ᱠᱷᱚᱡᱚᱜᱼᱟ, ᱵᱟᱝᱟ ᱟᱯᱮᱭᱟᱜ ATM card ᱱᱤᱭᱟᱹ ᱦᱤᱞᱳᱜ ᱪᱟᱵᱟᱜ ᱛᱟᱯᱮᱭᱟ, ᱢᱟᱱᱮ ᱵᱷᱮᱞᱤᱰᱤᱴᱤ ᱪᱟᱵᱟᱜᱼᱟ, ᱮᱠᱥᱯᱟᱭᱟᱨᱚᱜᱼᱟ, ᱟᱨ ᱫᱚᱲᱦᱟ ᱯᱮ ᱨᱤᱱᱤᱭᱩ ᱫᱟᱲᱮᱭᱟᱜᱼᱟ, ᱟᱨ ᱵᱟᱝᱠᱷᱟᱱ ᱯᱮ ᱵᱷᱮᱞᱤᱰᱤᱴᱤ ᱯᱮ ᱮᱠᱥᱴᱮᱱᱰ ᱫᱟᱲᱮᱭᱟᱜᱼᱟ, ᱟᱨ ᱵᱟᱝᱠᱷᱟᱱ ᱚᱱᱠᱟᱜᱮ ᱟᱨᱦᱚᱸ ᱪᱟᱹᱞᱩᱜᱼᱟ ᱢᱮᱱᱛᱮ ᱠᱚ ᱞᱟᱹᱭ ᱟᱯᱮᱭᱟ, ᱟᱨ ᱚᱱᱠᱟᱜᱮ ATM number, OTP ᱮᱢᱟᱱ ᱠᱚᱠᱚ ᱠᱚᱭ ᱯᱮᱭᱟ, ᱚᱱᱠᱟᱛᱮ ᱟᱯᱮᱭᱟᱜ ᱮᱠᱟᱣᱩᱱᱴ ᱠᱷᱚᱱ ᱦᱚᱸ ᱯᱩᱭᱥᱟᱹ ᱪᱟᱞᱟᱣ ᱫᱟᱲᱮᱭᱟᱜᱼᱟ᱾ ᱱᱚᱢᱵᱚᱨ 3 ᱦᱩᱭᱱᱟ᱾ ᱱᱚᱢᱵᱚᱨ 4 ᱦᱩᱭᱱᱟ, ᱢᱤᱢᱤᱫᱴᱟᱝ ᱵᱷᱤᱰᱤᱭᱳ ᱠᱚᱞ ᱠᱚ, ᱟᱱᱱᱳᱱ ᱵᱷᱤᱰᱤᱭᱳ ᱠᱚᱞ ᱠᱚ ᱟᱞᱚᱯᱮ ᱨᱤᱥᱤᱵᱷ ᱛᱟᱵᱚᱱᱟ᱾ ᱦᱳᱣᱟᱴᱥᱚᱯ ᱠᱚᱛᱮ ᱠᱚ ᱠᱚᱞ ᱟᱯᱮᱭᱟ, ᱚᱱᱠᱟᱛᱮ ᱟᱹᱰᱤ ᱦᱚᱲ ᱠᱚ ᱵᱞᱟᱠᱢᱮᱞᱮᱫ ᱠᱚᱣᱟ᱾ ᱟᱹᱰᱤ ᱦᱚᱲ ᱠᱚ ᱵᱞᱟᱠᱢᱮᱞᱮᱫ ᱠᱚᱣᱟ, ᱱᱚᱝᱠᱟ ᱦᱳᱣᱟᱴᱥᱚᱯ ᱠᱚᱛᱮ ᱵᱷᱤᱰᱤᱭᱳ ᱠᱚᱞ ᱠᱚ ᱦᱤᱡᱩᱜᱼᱟ ᱟᱱᱱᱳᱱ ᱱᱚᱢᱵᱚᱨ ᱛᱮ, ᱟᱨ ᱚᱱᱟ ᱟᱠᱚ ᱠᱚ ᱥᱠᱨᱤᱱ ᱨᱮᱠᱚᱨᱰᱤᱝᱟ ᱟᱨ ᱟᱯᱮ ᱠᱚ ᱵᱞᱟᱠᱢᱮᱞᱤᱝ ᱫᱟᱲᱮᱭᱟᱯᱮᱭᱟ, ᱵᱞᱟᱠᱢᱮᱞ ᱯᱮᱭᱟ ᱠᱚ᱾ ᱚᱱᱟ ᱛᱟᱭᱚᱢ ᱦᱩᱭᱩᱜ ᱠᱟᱱᱟ ᱯᱷᱮᱥᱵᱩᱠ ᱠᱚᱨᱮ ᱰᱟᱴᱟ ᱠᱚ ᱯᱩᱨᱟᱹ, ᱱᱚᱣᱟ ᱯᱨᱚᱯᱷᱟᱭᱤᱞ ᱯᱷᱳᱴᱳ ᱠᱚ ᱯᱩᱨᱟᱹ ᱥᱤᱠᱤᱭᱳᱨ ᱫᱚᱦᱚᱭ ᱛᱟᱵᱚᱱ ᱯᱮ᱾ ᱱᱚᱰᱮ ᱞᱚᱠ ᱠᱟᱜ ᱛᱟᱵᱚᱱ ᱯᱮ ᱯᱷᱳᱴᱳ ᱠᱚ᱾ ᱱᱚᱣᱟ ᱦᱚᱸ ᱟᱹᱰᱤᱜᱟᱱ ᱥᱮᱴᱤᱝ, ᱯᱨᱟᱭᱵᱷᱮᱥᱤ ᱮᱱᱰ ᱥᱮᱴᱤᱝ ᱢᱮᱱᱟᱜᱼᱟ, ᱚᱛᱷᱮᱱᱴᱤᱠᱮᱥᱚᱱ, ᱴᱩ ᱯᱷᱮᱠᱴᱚᱨ ᱚᱛᱷᱮᱱᱴᱤᱠᱮᱥᱚᱱ, ᱚᱱᱟ ᱠᱚ ᱱᱤᱦᱟᱹᱛᱤ ᱠᱚᱨᱟᱣ ᱫᱚᱨᱠᱟᱨ᱾ ᱚᱱᱟ ᱛᱟᱭᱚᱢ ᱚᱱᱟ ᱯᱮ ᱧᱮᱞ ᱠᱮᱜᱼᱟ᱾ ᱟᱨ ᱱᱚᱝᱠᱟ ᱜᱮ ᱠᱚᱞ ᱠᱚᱦᱚᱸ ᱟᱱᱱᱳᱱ ᱱᱚᱢᱵᱚᱨ ᱠᱷᱚᱱ ᱦᱤᱡᱩᱜᱼᱟ, ᱠᱚᱞ ᱠᱚᱠᱚ ᱨᱮᱠᱚᱨᱰᱤᱝ ᱠᱟᱜᱼᱟ, ᱟᱯᱮᱭᱟᱜ ᱵᱟᱭᱳᱰᱟᱴᱟ ᱠᱚ ᱤᱫᱤ ᱠᱟᱜᱼᱟ᱾ ᱟᱯᱮ ᱡᱩᱫᱤ ᱱᱟᱯᱟᱭ ᱱᱟᱯᱟᱭ ᱚᱲᱟᱜ ᱨᱮᱱ ᱦᱚᱲ ᱠᱟᱱᱟ ᱯᱮ, ᱮᱱᱠᱷᱟᱱ ᱚᱱᱠᱟ ᱠᱚ ᱵᱞᱮᱠᱢᱮᱞ ᱫᱟᱲᱮᱭᱟᱯᱮᱭᱟ᱾ ᱟᱨ ᱢᱳᱵᱟᱭᱤᱞ ᱨᱮ ᱛᱤᱥ ᱦᱚᱸ ᱯᱟᱥᱣᱟᱨᱰ ᱠᱚ ᱥᱮᱵᱷ ᱠᱟᱛᱮ ᱟᱞᱚᱯᱮ ᱫᱚᱦᱚᱭᱟ᱾ ᱱᱚᱰᱮ ᱥᱟᱯᱳᱡᱽ ᱢᱤᱫᱴᱟᱝ ᱱᱳᱴ ᱮ ᱮᱢ ᱠᱟᱜ ᱠᱟᱱᱟ, ᱚᱱᱟ ᱠᱚᱨᱮ ᱡᱩᱫᱤ ᱯᱮ, ᱱᱚᱝᱠᱟᱱ ᱱᱳᱴ ᱠᱚᱨᱮ ᱡᱩᱫᱤ ᱯᱮ ᱫᱚᱦᱚ ᱠᱟᱜᱼᱟ ᱯᱟᱥᱣᱟᱨᱰ ᱠᱚ, ᱟᱞᱚᱯᱮ ᱥᱮᱵᱷ ᱫᱟᱲᱮᱭᱟᱜᱼᱟ᱾ ᱚᱱᱟ ᱞᱟᱹᱜᱤᱫ ᱛᱮ ᱯᱟᱥᱣᱟᱨᱰ ᱢᱮᱱᱮᱡᱟᱨ ᱯᱮ ᱤᱭᱩᱡᱽ ᱫᱟᱲᱮᱭᱟᱜᱼᱟ, ᱟᱨ ᱵᱟᱝᱠᱷᱟᱱ ᱫᱚ ᱢᱚᱱᱮ ᱨᱮᱯᱮ ᱫᱚᱦᱚ ᱫᱟᱲᱮᱭᱟᱜᱼᱟ, ᱟᱨ ᱵᱟᱝᱠᱷᱟᱱ ᱫᱚ ᱢᱤᱫᱴᱟᱝ ᱦᱩᱰᱤᱧ ᱰᱟᱭᱨᱤ ᱨᱮ ᱚᱞ ᱠᱟᱛᱮᱫ ᱫᱚᱦᱚ ᱠᱟᱜ ᱛᱟᱵᱚᱱ ᱯᱮ᱾ ᱮᱱᱠᱷᱟᱱ ᱫᱚ ᱵᱟᱠᱚ, ᱡᱟᱦᱟᱸ ᱛᱤᱥ ᱜᱮ ᱢᱳᱵᱟᱭᱤᱞ ᱠᱚ ᱡᱩᱫᱤ ᱟᱫᱚᱜᱼᱟ, ᱮᱢᱟᱱᱚᱜᱼᱟ, ᱚᱸᱰᱮ ᱠᱷᱚᱱ ᱟᱹᱰᱤᱜᱟᱱ ᱰᱟᱴᱟ ᱠᱚ ᱧᱟᱢ ᱫᱟᱲᱮᱭᱟᱜ ᱛᱟᱯᱮᱭᱟ᱾ ᱛᱟᱨᱯᱚᱨᱮ ᱚᱱᱟ ᱛᱟᱭᱚᱢ ᱦᱩᱭᱩᱜ ᱠᱟᱱᱟ, ᱟᱨ ᱚᱱᱠᱟ ᱡᱟᱦᱟᱸ ᱛᱤᱱᱟᱹᱜ ᱥᱳᱥᱟᱞ ᱥᱟᱭᱤᱴ ᱨᱮ ᱢᱮᱱᱟᱜ ᱯᱮᱭᱟ, ᱯᱟᱥᱣᱟᱨᱰ ᱠᱚ ᱯᱩᱨᱟᱹ ᱥᱴᱨᱚᱝ ᱯᱟᱥᱣᱟᱨᱰ ᱞᱟᱜᱟᱣ ᱛᱟᱵᱚᱱ ᱯᱮ᱾ ᱡᱟᱦᱟᱸ ᱛᱤᱱᱟᱹᱜ ᱮᱠᱟᱣᱩᱱᱴ ᱯᱮ ᱠᱷᱩᱞᱟᱹᱣ ᱟᱠᱟᱫ, ᱥᱳᱥᱟᱞ ᱢᱤᱰᱤᱭᱟ ᱮᱠᱟᱣᱩᱱᱴ, ᱡᱚᱛᱚ ᱜᱮ ᱯᱨᱟᱭᱵᱷᱮᱥᱤ ᱥᱮᱴᱤᱝ ᱪᱟᱞᱟᱣ ᱠᱟᱛᱮᱫ ᱟᱯᱮᱭᱟᱜ ᱯᱨᱚᱯᱷᱟᱭᱤᱞ, ᱮᱠᱟᱣᱩᱱᱴ, ᱯᱷᱳᱴᱳ ᱮᱢᱟᱱ ᱠᱚ ᱥᱤᱠᱤᱭᱳᱨ ᱛᱟᱵᱚᱱ ᱯᱮ᱾ ᱟᱨ ᱛᱚᱵᱮ ᱱᱚᱝᱠᱟ ᱜᱮ ᱟᱨᱦᱚᱸ ᱟᱱᱱᱳᱱ ᱯᱷᱳᱱ ᱱᱚᱢᱵᱚᱨ ᱠᱚ ᱦᱤᱡᱩᱜᱼᱟ᱾ ᱱᱚᱜᱼᱚᱭ ᱯᱮ ᱧᱮᱞᱮᱫ ᱜᱮᱭᱟ ᱟᱹᱞᱤᱧᱟᱜ ᱚᱸᱰᱮ ᱦᱤᱡᱩᱜᱼᱟ, ᱚᱱᱠᱟ ᱟᱱᱱᱳᱱ ᱯᱷᱳᱱ ᱱᱚᱢᱵᱚᱨ ᱛᱮ ᱞᱤᱝᱠ ᱠᱚ ᱦᱤᱡᱩᱜᱼᱟ, ᱢᱤᱫᱴᱟᱝ ᱯᱨᱟᱭᱤᱡᱽ ᱯᱮ ᱫᱟᱲᱮ ᱠᱚᱜᱼᱟ ᱱᱤᱱᱟᱹᱜ ᱦᱟᱡᱟᱨ ᱴᱟᱠᱟ, ᱟᱨ ᱚᱱᱠᱟ ᱱᱤᱱᱟᱹᱜ ᱯᱩᱭᱥᱟᱹ ᱯᱮ ᱰᱤᱯᱚᱡᱤᱴ ᱞᱮᱠᱷᱟᱱ ᱯᱩᱨᱟᱹ ᱯᱨᱟᱭᱤᱡᱽ ᱯᱮ ᱧᱟᱢᱟ᱾ ᱚᱱᱠᱟᱛᱮ ᱚᱱᱟ ᱞᱤᱝᱠ ᱠᱚᱨᱮ ᱟᱞᱚᱯᱮ ᱠᱞᱤᱠᱟ᱾ ᱱᱚᱣᱟ ᱞᱤᱝᱠ ᱨᱮᱯᱮ ᱠᱞᱤᱠ ᱞᱮᱠᱷᱟᱱ ᱯᱩᱨᱟᱹ ᱦᱮᱠᱤᱝ ᱯᱮᱭᱟ ᱠᱚ, ᱮᱠᱟᱣᱩᱱᱴ ᱠᱚᱨᱮ ᱠᱷᱚᱱ ᱯᱩᱭᱥᱟᱹ ᱦᱚᱸ ᱪᱟᱞᱟᱜ ᱛᱟᱯᱮᱭᱟ᱾ ᱛᱚᱵᱮ ᱱᱚᱝᱠᱟ ᱜᱮ ᱚᱡᱚᱱᱟ ᱟᱱᱱᱳᱱ ᱱᱚᱢᱵᱚᱨ ᱨᱮᱭᱟᱜ ᱡᱟᱦᱟᱸ ᱛᱤᱱᱟᱹᱜ ᱜᱮ ᱞᱤᱝᱠ ᱦᱤᱡᱩᱜᱼᱟ, ᱟᱞᱚᱯᱮ ᱠᱞᱤᱠᱟ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ᱾